ᱦᱮᱞᱳ ᱯᱷᱨᱮᱱᱰᱥ, ᱡᱚᱦᱟᱨ ᱥᱟᱱᱟᱢ ᱠᱚ ᱟᱨ ᱥᱟᱹᱜᱩᱱ ᱫᱟᱨᱟᱢ ᱢᱮᱱᱟᱜᱼᱟ ᱨᱟᱡᱮᱥ ᱥᱚᱨᱮᱱ ᱚᱯᱷᱤᱥᱤᱭᱟᱞ ᱭᱩᱴᱩᱵᱽ ᱪᱮᱱᱮᱞ ᱨᱮ᱾ ᱛᱤᱦᱤᱧᱟᱜ ᱵᱷᱤᱰᱤᱭᱳ ᱨᱮᱫᱚ ᱵᱟᱨᱭᱟ ᱥᱟᱱᱛᱷᱟᱞᱤ ᱮᱠᱴᱨᱮᱥ ᱭᱟᱱᱤ ᱥᱟᱱᱛᱷᱟᱞᱤ ᱦᱤᱨᱳᱭᱤᱱ ᱠᱮ ᱵᱟᱨᱮ ᱛᱮᱵᱚᱱ ᱜᱟᱞᱢᱟᱨᱟᱣᱟ, ᱡᱟᱦᱟᱸ ᱫᱚ ᱥᱟᱱᱛᱷᱟᱞᱤ ᱮᱞᱵᱟᱢ ᱨᱮ ᱡᱟᱫᱟ ᱠᱷᱚᱱ ᱡᱟᱫᱟ ᱱᱮᱛᱟᱨ ᱵᱚᱱ ᱧᱮᱞ ᱧᱟᱢᱮᱫ ᱠᱤᱱᱟ᱾ ᱦᱤᱡᱩᱜ ᱠᱟᱱ ᱡᱟᱦᱟᱸ ᱛᱤᱱᱟᱹᱜ ᱟᱯᱠᱟᱢᱤᱝ ᱵᱷᱤᱰᱤᱭᱳ ᱨᱮ ᱭᱟ ᱛᱚ ᱨᱤᱞᱤᱡᱽ ᱟᱠᱟᱱ ᱵᱷᱤᱰᱤᱭᱳ ᱨᱮ ᱥᱟᱱᱟᱢ ᱠᱷᱚᱱ ᱡᱟᱫᱟ ᱩᱱᱠᱤᱱ ᱮᱠᱴᱨᱮᱥ ᱜᱮᱵᱚᱱ ᱧᱮᱞ ᱧᱟᱢᱮᱫ ᱠᱤᱱᱟ᱾ ᱟᱨ ᱩᱱᱠᱤᱱ ᱮᱠᱴᱨᱮᱥ ᱫᱚ ᱚᱠᱚᱭ ᱠᱟᱱᱟ ᱠᱤᱱ, ᱛᱚ ᱱᱚᱣᱟ ᱵᱷᱤᱰᱤᱭᱳ ᱨᱮᱜᱮ ᱵᱚᱱ ᱵᱟᱲᱟᱭᱟ᱾ ᱟᱨ ᱪᱮᱫ ᱠᱷᱟᱹᱛᱤᱨ ᱩᱱᱠᱤᱱᱟᱜ ᱩᱱᱟᱹᱜ ᱡᱟᱫᱟ ᱰᱤᱢᱟᱱᱰ ᱢᱮᱱᱟᱜᱼᱟ, ᱚᱱᱟ ᱦᱚᱸᱵᱚᱱ ᱵᱟᱲᱟᱭᱟ᱾ ᱛᱚ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱩᱱᱠᱤᱱᱟᱜ ᱧᱩᱛᱩᱢ ᱠᱟᱱᱟ, ᱢᱤᱫᱴᱮᱡ ᱫᱚ ᱠᱟᱱᱟ ᱥᱮᱯᱷᱟᱞᱤ ᱦᱮᱢᱵᱨᱚᱢ ᱟᱨ ᱫᱚᱥᱟᱨ ᱫᱚ ᱠᱟᱱᱟᱭ ᱢᱟᱨᱤᱭᱟᱢ ᱦᱮᱢᱵᱨᱚᱢ᱾ ᱦᱤᱡᱩᱜ ᱠᱟᱱ ᱵᱷᱤᱰᱤᱭᱳ ᱨᱮ ᱡᱟᱦᱟᱸ ᱛᱤᱱᱟᱹᱜ ᱜᱮ ᱵᱷᱤᱰᱤᱭᱳ ᱩᱰᱩᱠ ᱠᱟᱱᱟ, ᱡᱟᱦᱟᱸ ᱛᱤᱱᱟᱹᱜ ᱭᱩᱴᱩᱵᱽ ᱪᱮᱱᱮᱞ ᱨᱮ ᱵᱷᱤᱰᱤᱭᱳ ᱩᱰᱩᱠ ᱠᱟᱱᱟ, ᱥᱟᱱᱟᱢ ᱠᱷᱚᱱ ᱡᱟᱫᱟ ᱵᱚᱱ ᱧᱮᱞ ᱧᱟᱢᱮᱫ ᱠᱤᱱᱟ ᱢᱟᱨᱤᱭᱟᱢ ᱟᱨ ᱥᱮᱯᱷᱟᱞᱤ ᱦᱮᱢᱵᱨᱚᱢ᱾ ᱟᱨ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱱᱩᱠᱤᱱ ᱪᱮᱫ ᱞᱟᱹᱜᱤᱫ ᱩᱱᱟᱹᱜ ᱡᱟᱫᱟ ᱢᱚᱛᱞᱚᱵ ᱠᱚ ᱫᱚᱦᱚᱭᱮᱫ ᱠᱤᱱᱟ ᱮᱞᱵᱟᱢ ᱨᱮ, ᱪᱮᱫ ᱞᱟᱹᱜᱤᱫ ᱩᱱᱟᱹᱜ ᱡᱟᱫᱟ ᱰᱤᱢᱟᱱᱰ ᱢᱮᱱᱟᱜᱼᱟ ᱱᱩᱠᱤᱱᱟᱜ᱾ ᱛᱚ ᱱᱩᱠᱤᱱᱟᱜ ᱡᱟᱫᱟ ᱰᱤᱢᱟᱱᱰ ᱨᱮᱱᱟᱜ ᱨᱤᱡᱚᱱ ᱫᱚ ᱢᱮᱱᱟᱜ ᱠᱚᱣᱟ ᱚᱰᱤᱭᱮᱱᱥ᱾ ᱥᱟᱱᱟᱢ ᱠᱷᱚᱱ ᱡᱟᱫᱟ ᱚᱰᱤᱭᱮᱱᱥ ᱱᱩᱠᱤᱱᱟᱜ ᱨᱳᱞ ᱜᱮ ᱥᱟᱱᱟᱢ ᱠᱷᱚᱱ ᱡᱟᱫᱟ ᱠᱚ ᱯᱚᱥᱚᱱᱫᱟᱜ ᱠᱟᱱᱟ᱾ ᱛᱚ ᱚᱰᱤᱭᱮᱱᱥ ᱠᱮ ᱦᱤᱥᱟᱵ ᱛᱮ ᱡᱟᱦᱟᱸᱭ ᱰᱟᱭᱨᱮᱠᱴᱚᱨ ᱯᱨᱚᱰᱭᱩᱥᱟᱨ ᱠᱚ ᱛᱟᱦᱮᱱ ᱠᱟᱱᱟ, ᱩᱱᱠᱩ ᱫᱚ ᱢᱚᱛᱞᱚᱵ ᱮᱞᱵᱟᱢ ᱠᱚ ᱵᱮᱱᱟᱣ ᱮᱫᱟ ᱚᱰᱤᱭᱮᱱᱥ ᱠᱮ ᱦᱤᱥᱟᱵ ᱛᱮ᱾ ᱚᱰᱤᱭᱮᱱᱥ ᱟᱜ ᱠᱚᱢᱮᱱᱴ ᱠᱚ ᱧᱮᱞ ᱮᱫᱟ, ᱚᱰᱤᱭᱮᱱᱥ ᱟᱜ ᱨᱤᱴᱮᱱᱥᱚᱱ ᱠᱚ ᱧᱮᱞ ᱮᱫᱟ, ᱚᱱᱟ ᱛᱟᱭᱚᱢ ᱠᱚ ᱵᱮᱱᱟᱣ ᱮᱫᱟ ᱠᱤ ᱚᱠᱚᱭᱴᱟᱜ ᱦᱤᱨᱳᱭᱤᱱ ᱫᱚᱦᱚᱭ ᱪᱟᱹᱦᱤ, ᱚᱠᱚᱭᱴᱟᱜ ᱦᱤᱨᱳᱭ ᱫᱚᱦᱚᱭ ᱪᱟᱹᱦᱤ, ᱚᱱᱟ ᱥᱟᱱᱟᱢ ᱠᱚ ᱵᱟᱲᱟᱭ ᱮᱫᱟ ᱱᱚᱣᱟ ᱚᱰᱤᱭᱮᱱᱥ ᱨᱤᱴᱮᱱᱥᱚᱱ ᱛᱮᱜᱮ᱾ ᱛᱚ ᱟᱯᱮ ᱡᱮᱭᱥᱮ ᱯᱮ ᱵᱟᱲᱟᱭ ᱜᱮᱭᱟ ᱠᱤ ᱞᱟᱦᱟ ᱫᱚ ᱛᱟᱦᱮᱸ ᱠᱟᱱᱟ ᱠᱮᱥᱮᱴ ᱡᱟᱢᱟᱱᱟ, ᱛᱚ ᱩᱱ ᱨᱮᱫᱚ ᱰᱟᱭᱨᱮᱠᱴᱚᱨ ᱯᱨᱚᱰᱭᱩᱥᱟᱨ ᱩᱱᱟᱹᱜ ᱡᱚᱞᱫᱤ ᱢᱚᱛᱞᱚᱵ ᱚᱰᱤᱭᱮᱱᱥ ᱟᱜ ᱨᱟᱭ ᱵᱟᱠᱚ ᱵᱟᱲᱟᱭ ᱫᱟᱲᱮᱭᱟᱜ ᱠᱟᱱ ᱛᱟᱦᱮᱱᱟ᱾ ᱟᱨ ᱱᱤᱛᱚᱜ ᱫᱚ ᱚᱰᱤᱭᱮᱱᱥ ᱟᱜ ᱨᱟᱭ ᱟᱹᱰᱤ ᱡᱚᱞᱫᱤ ᱡᱟᱥᱴ ᱠᱚ ᱵᱟᱲᱟᱭ ᱫᱟᱲᱮᱭᱟᱜ ᱠᱟᱱᱟ, ᱚᱱᱟ ᱦᱚᱸ ᱠᱚᱢᱮᱱᱴ ᱠᱮ ᱛᱷᱨᱩ᱾ ᱪᱮᱫᱟᱜ ᱥᱮ ᱱᱤᱛᱚᱜ ᱫᱚ ᱰᱤᱡᱤᱴᱟᱞ ᱠᱟᱱᱟ, ᱟᱨ ᱰᱤᱡᱤᱴᱟᱞ ᱭᱩᱴᱩᱵᱽ ᱠᱚᱨᱮ ᱵᱚᱦᱩᱛ ᱡᱚᱞᱫᱤ ᱩᱱᱠᱩ ᱚᱰᱤᱭᱮᱱᱥ ᱨᱤᱴᱮᱱᱥᱚᱱ ᱠᱚ ᱯᱟᱛᱟ ᱫᱟᱲᱮᱭᱟᱜ ᱠᱟᱱᱟ ᱟᱨ ᱠᱚ ᱵᱟᱲᱟᱭ ᱫᱟᱲᱮᱭᱟᱜ ᱠᱟᱱᱟ ᱚᱠᱚᱭᱴᱟᱜ ᱥᱟᱱᱟᱢ ᱦᱤᱨᱳᱭᱤᱱ ᱨᱮ ᱚᱠᱚᱭᱴᱟᱜ ᱡᱟᱫᱟ ᱰᱤᱢᱟᱱᱰ ᱢᱮᱱᱟᱜ ᱛᱟᱭᱟ, ᱚᱠᱚᱭᱴᱟᱜ ᱡᱟᱫᱟ ᱦᱚᱲ ᱧᱮᱧᱮᱞ ᱠᱚ ᱠᱩᱥᱤᱜ ᱠᱟᱱᱟ᱾ ᱛᱚ ᱵᱟᱲᱟᱭ ᱠᱮᱫ ᱛᱟᱵᱚᱱᱟᱯᱮ ᱥᱟᱱᱛᱷᱟᱞᱤ ᱨᱮ ᱢᱳᱥᱴ ᱰᱤᱢᱟᱱᱰᱮᱰ ᱮᱠᱴᱨᱮᱥ ᱠᱮ ᱵᱟᱨᱮ ᱛᱮ ᱟᱨ ᱪᱮᱫᱟᱜ ᱩᱱᱠᱤᱱᱟᱜ ᱰᱤᱢᱟᱱᱰ ᱢᱮᱱᱟᱜᱼᱟ, ᱚᱱᱟ ᱵᱟᱨᱮ ᱛᱮ ᱛᱤᱱᱟᱹᱜ ᱵᱷᱤᱰᱤᱭᱳ ᱨᱮᱫᱚᱧ ᱞᱟᱹᱭᱟᱫ ᱵᱚᱱᱟ᱾ ᱟᱨ ᱱᱚᱝᱠᱟ ᱜᱮ ᱥᱟᱱᱛᱷᱟᱞᱤ ᱯᱷᱤᱞᱢ ᱤᱱᱰᱟᱥᱴᱨᱤ, ᱥᱟᱱᱛᱷᱟᱞᱤ ᱮᱞᱵᱟᱢ ᱤᱱᱰᱟᱥᱴᱨᱤ ᱟᱨ ᱥᱟᱱᱛᱷᱟᱞᱤ ᱠᱷᱚᱱ ᱨᱤᱞᱮᱴᱮᱰ, ᱥᱟᱱᱛᱷᱟᱞ ᱦᱚᱲ ᱠᱚ ᱨᱤᱞᱮᱴᱮᱰ ᱡᱟᱦᱟᱱᱟᱜ ᱱᱚᱝᱠᱟ ᱜᱮ ᱟᱯᱰᱮᱴᱥ ᱵᱟᱲᱟᱭ ᱞᱟᱹᱜᱤᱫ ᱛᱮ ᱤᱧᱟᱹᱜ ᱪᱮᱱᱮᱞ ᱭᱟᱱᱤ ᱨᱟᱡᱮᱥ ᱥᱚᱨᱮᱱ ᱚᱯᱷᱤᱥᱤᱭᱟᱞ ᱭᱩᱴᱩᱵᱽ ᱪᱮᱱᱮᱞ ᱡᱟᱹᱨᱩᱲ ᱠᱷᱚᱱ ᱡᱟᱹᱨᱩᱲ ᱯᱮ ᱥᱟᱵᱥᱠᱨᱟᱭᱤᱵ ᱛᱟᱵᱚᱱᱟ᱾ ᱢᱟ ᱮᱱᱠᱷᱟᱱ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱧᱮᱞ ᱞᱟᱹᱜᱤᱫ ᱛᱮ᱾